ᱞᱟᱹᱜᱤᱫ᱾ ᱦᱮᱸ, ᱚᱦᱚᱧ ᱠᱚᱨᱟᱣ ᱥᱤᱱ ᱢᱟᱱᱮ ᱮᱠᱫᱚᱢ ᱯᱷᱮᱠᱴ ᱡᱟᱦᱟᱸ ᱥᱤᱱᱟᱨᱤᱭᱳ, ᱚᱱᱟᱧ ᱞᱟᱹᱭᱫᱟ᱾ ᱵᱚᱛᱚᱨ ᱛᱮ ᱯᱷᱚᱨᱢ ᱵᱟᱠᱚ ᱯᱷᱤᱞᱟᱯᱟ, ᱟᱨ ᱡᱟᱦᱟᱸᱭ ᱠᱟᱹᱡ ᱯᱷᱚᱨᱢ ᱠᱚ ᱯᱷᱤᱞᱟᱯ ᱠᱮᱜᱼᱟ, ᱩᱱᱠᱩ ᱚᱨᱫᱷᱮᱠ ᱯᱚᱨᱤᱠᱠᱷᱟ ᱮᱢ ᱵᱟᱠᱚ ᱥᱮᱱᱚᱜᱼᱟ᱾ ᱱᱚᱝᱠᱟ ᱵᱚᱛᱚᱨ ᱛᱟᱦᱮᱱ ᱛᱟᱠᱚᱣᱟ ᱡᱮ, "BCS ᱮᱢ ᱠᱟᱛᱮ ᱪᱮᱫ ᱦᱩᱭᱩᱜᱼᱟ? ᱵᱟᱹᱧ ᱫᱟᱲᱮᱭᱟᱜᱼᱟ᱾" ᱚᱱᱟ ᱢᱤᱫᱴᱟᱝ ᱵᱚᱛᱚᱨ ᱛᱟᱦᱮᱱᱟ᱾ ᱛᱚ ᱚᱱᱟ ᱡᱟᱭᱜᱟ ᱠᱷᱚᱱ ᱤᱧ ᱚᱱᱟ ᱠᱷᱟᱹᱛᱤᱨ ᱤᱧᱟᱹᱜ ᱤᱭᱟᱹ ᱛᱟᱦᱮᱸ ᱠᱟᱱᱟ ᱡᱮ ᱤᱧ WBCS ᱤᱧ ᱮᱢᱟ, ᱠᱟᱨᱚᱱ ᱡᱷᱚᱛᱚ ᱫᱚᱢᱮ ᱠᱚ ᱵᱚᱛᱚᱨᱚᱜ ᱠᱟᱱᱟ᱾ ᱮᱵᱟᱨ ᱤᱧᱟᱹᱜ ᱛᱟᱦᱮᱸ ᱠᱟᱱᱟ ᱡᱮ ᱱᱚᱣᱟ ᱞᱟᱭᱤᱱ ᱨᱮ ᱚᱠᱚᱭ ᱦᱚᱸ ᱵᱟᱠᱚ ᱦᱤᱡᱩᱜ ᱠᱟᱱᱟ, ᱛᱚ ᱤᱧ ᱪᱮᱫ ᱴᱨᱟᱭ ᱦᱩᱭ ᱞᱮᱱ ᱜᱮ ᱱᱚᱣᱟᱴᱟᱜ ᱜᱮ ᱵᱷᱟᱹᱜᱤ ᱞᱮᱠᱟ ᱠᱟᱛᱮ, ᱡᱟᱛᱮ ᱮᱴᱟᱜ ᱦᱚᱲᱟᱜ ᱦᱚᱸ ᱠᱟᱹᱡ ᱩᱱᱠᱩ ᱦᱚᱸ ᱡᱟᱛᱮ ᱫᱤᱞ ᱫᱟᱲᱮ ᱠᱚ ᱧᱟᱢ ᱢᱟ, ᱡᱮ ᱱᱚᱣᱟ ᱦᱚᱸ ᱩᱱᱟᱹᱜ ᱡᱚᱴᱤᱞ ᱫᱚ ᱡᱤᱱᱤᱥ ᱵᱟᱝ ᱠᱟᱱᱟ, ᱫᱟᱲᱮᱭᱟᱜᱼᱟ ᱵᱚ, ᱟᱵᱚ ᱦᱚᱸᱵᱚ ᱫᱟᱲᱮᱭᱟᱜᱼᱟ᱾ ᱟᱫᱚ ᱪᱮᱫ ᱞᱮᱠᱟ ᱮᱢ ᱮᱦᱚᱵ ᱠᱮᱫᱟ? ᱱᱩᱠᱨᱤ ᱨᱮᱢ ᱛᱟᱦᱮᱸ ᱠᱟᱱᱟ, ᱱᱩᱠᱨᱤ ᱵᱟᱹᱜᱤ ᱠᱟᱛᱮᱫ ᱱᱚᱛᱮᱢ ᱦᱮᱡ ᱮᱱ, ᱵᱚᱞᱮ ᱪᱮᱫ ᱞᱮᱠᱟ ᱩᱱ ᱡᱚᱠᱷᱮᱡ, ᱪᱮᱫ ᱞᱮᱠᱟᱱ ᱟᱢᱟᱜ ᱩᱱ ᱚᱠᱛᱮ ᱨᱮᱭᱟᱜ ᱟᱢᱟᱜ ᱛᱷᱚᱲᱟ ᱮᱠᱥᱯᱤᱨᱤᱭᱮᱱᱥ ᱞᱟᱹᱭ ᱟᱵᱚᱱ ᱢᱮ᱾ ᱩᱱ ᱚᱠᱛᱚ ᱤᱧ ᱫᱚ ᱪᱟᱹᱠᱨᱤ ᱪᱟᱹᱠᱨᱤ ᱛᱮᱜᱮᱧ ᱮᱦᱚᱵ ᱞᱮᱜᱼᱟ, ᱢᱟᱱᱮ ᱯᱨᱤᱯᱟᱨᱮᱥᱚᱱ ᱫᱚ, WBCS ᱨᱮᱭᱟᱜ ᱯᱨᱤᱯᱟᱨᱮᱥᱚᱱ ᱫᱚ ᱪᱟᱹᱠᱨᱤ ᱪᱟᱹᱠᱨᱤ ᱛᱮᱜᱮᱧ ᱮᱦᱚᱵ ᱞᱮᱜᱼᱟ᱾ ᱮᱵᱟᱨ ᱚᱱᱟ ᱠᱚᱞᱮᱡᱽ ᱨᱤᱧ ᱯᱟᱲᱦᱟᱣᱮᱫ ᱠᱚᱣᱟ, ᱥᱮᱛᱟᱜ ᱠᱷᱚᱱ ᱛᱟᱨᱟᱥᱤᱧ ᱯᱟᱲᱦᱟᱜ ᱠᱟᱹᱧ, ᱟᱨᱚ ᱦᱮᱡ ᱠᱟᱛᱮ ᱟᱨᱚ ᱤᱧᱟᱹᱜ ᱱᱚᱣᱟ ᱠᱚᱢᱯᱤᱴᱤᱴᱤᱵᱷ ᱮᱠᱡᱟᱢ ᱞᱟᱹᱜᱤᱫ ᱤᱧᱟᱹᱜ ᱤᱧ ᱯᱟᱲᱦᱟᱣ ᱮᱫᱟ᱾ ᱮᱵᱟᱨ ᱧᱮᱞ ᱫᱟᱹᱧ ᱚᱱᱟ ᱴᱷᱤᱠ ᱴᱷᱟᱠ ᱵᱟᱝ, ᱢᱟᱱᱮ ᱚᱱᱟ ᱡᱟᱦᱟᱸ ᱛᱤᱱᱟᱹᱜ ᱮᱯᱷᱳᱨᱴ ᱮᱢ ᱫᱚᱨᱠᱟᱨ ᱠᱟᱱᱟ, ᱚᱱᱟ ᱮᱯᱷᱳᱨᱴ ᱵᱟᱝ ᱦᱤᱡᱩᱜ ᱠᱟᱱᱟ᱾ ᱠᱤᱱᱛᱩ ᱱᱚᱣᱟ ᱫᱚᱧ ᱵᱩᱡᱽ ᱮᱫᱟ ᱯᱟᱲᱦᱟᱣ ᱞᱮᱠᱷᱟᱱᱤᱧ ᱫᱟᱲᱮᱭᱟᱜᱼᱟ᱾ ᱢᱟᱱᱮ ᱱᱤᱭᱟᱹ ᱴᱩᱠᱩ ᱠᱚᱱᱯᱷᱤᱰᱮᱱᱥ ᱦᱤᱡᱩᱜ ᱠᱟᱱ ᱛᱤᱧᱟᱹ ᱤᱧ ᱡᱮ ᱯᱟᱲᱦᱟᱣ ᱞᱮᱠᱷᱟᱱᱤᱧ ᱫᱟᱲᱮᱭᱟᱜᱼᱟ᱾ ᱛᱟᱨᱯᱚᱨᱮᱧ ᱢᱚᱱᱮ ᱠᱮᱫᱟ ᱛᱟᱦᱚᱞᱮ ᱪᱟᱹᱠᱨᱤ ᱵᱟᱹᱜᱤ ᱠᱟᱛᱮ ᱜᱤᱧ ᱮᱦᱚᱵ ᱞᱮᱜᱮ, ᱛᱟᱦᱚᱞᱮ ᱵᱷᱟᱜᱮ ᱞᱮᱠᱟ ᱤᱧ ᱮᱯᱷᱳᱨᱴ ᱤᱧ ᱮᱢ ᱫᱟᱲᱮᱭᱟᱜᱼᱟ᱾ ᱛᱚ ᱤᱧᱟᱹᱜ ᱡᱟᱨᱱᱤ ᱮᱦᱚᱵ ᱟᱠᱟᱱᱟ ᱱᱚᱣᱟ ᱨᱮᱭᱟᱜ 2014 ᱠᱷᱚᱱ᱾ ᱢᱟᱱᱮ 2014 ᱨᱮᱜᱮ ᱤᱧ ᱪᱟᱹᱠᱨᱤ ᱨᱤᱡᱟᱭᱤᱱ ᱤᱧ ᱮᱢ ᱠᱮᱜᱼᱟ᱾ ᱢᱚᱴᱟᱢᱩᱴᱤ ᱤᱧ ᱥᱴᱟᱰᱤ ᱠᱟᱛᱮᱧ ᱧᱮᱞ ᱠᱮᱫᱟ WBCS ᱫᱚ ᱴᱷᱤᱠ ᱜᱮᱭᱟ, ᱜᱟᱱᱚᱜᱼᱟ᱾ 14 ᱠᱷᱚᱱ ᱯᱷᱩᱞ ᱯᱷᱞᱮᱡᱽᱰ WBCS ᱞᱟᱹᱜᱤᱫ ᱤᱧ ᱯᱟᱲᱦᱟᱣᱱᱟ᱾ ᱟᱫᱚ ᱚᱱᱟ ᱞᱟᱹᱜᱤᱫ ᱫᱚ ᱟᱢᱮᱢ ᱞᱟᱹᱭ ᱠᱮᱫᱟ ᱡᱮ ᱟᱢ ᱵᱷᱤᱛᱨᱤ ᱨᱮ ᱠᱚᱱᱯᱷᱤᱰᱮᱱᱥ ᱛᱟᱦᱮᱸ ᱠᱟᱱᱟ, ᱢᱟᱱᱮ ᱢᱚᱱᱮ ᱛᱮ ᱚᱱᱟᱢ ᱟᱴᱠᱟᱨ ᱠᱮᱫᱟ ᱡᱮᱧ ᱫᱟᱲᱮᱭᱟᱜᱼᱟ, ᱮᱠᱫᱚᱢ ᱚᱱᱟ ᱫᱚ ᱢᱮᱱ ᱞᱮᱠᱷᱟᱡ ᱯᱟᱴᱷᱮ ᱠᱮᱴᱮᱡ ᱮᱱᱟᱢ᱾ ᱟᱨ ᱢᱤᱫᱴᱟᱝ ᱦᱩᱭᱩᱜ ᱠᱟᱱᱟ, ᱟᱨ ᱢᱤᱫᱴᱟᱝ ᱠᱚᱱᱯᱷᱤᱰᱮᱱᱥ ᱤᱧ ᱧᱟᱢ ᱠᱮᱜᱼᱟ ᱥᱟᱱᱛᱟᱲᱤ ᱮᱰ ᱞᱟᱹᱜᱤᱫ ᱛᱮ᱾ ᱢᱟᱱᱮ WBCS ᱨᱮ 2014 ᱠᱷᱚᱱ ᱜᱮ ᱥᱟᱱᱛᱟᱲᱤ subject as a optional subject add ᱠᱟᱱᱟ᱾ ᱟᱫᱚ ᱪᱮᱫ ᱠᱚ ᱪᱮᱫ ᱠᱚ ᱥᱟᱵᱡᱮᱠᱴ ᱮᱢ ᱫᱚᱦᱚ ᱞᱮᱫᱟ? ᱦᱮᱸ, ᱛᱟᱨ ᱞᱟᱦᱟ ᱫᱚ, ᱢᱟᱱᱮ 2014 ᱞᱟᱦᱟ ᱫᱚ ᱥᱟᱱᱛᱟᱲᱤ ᱥᱟᱵᱡᱮᱠᱴ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱢᱟᱱᱮ WBCS ᱨᱮᱫᱚ᱾ ᱛᱚ PSC ᱪᱤᱠᱟᱹ ᱠᱮᱫᱟᱭ, ᱯᱟᱵᱽᱞᱤᱠ ᱥᱟᱨᱵᱷᱤᱥ ᱠᱚᱢᱤᱥᱚᱱ, ᱩᱱᱠᱩ 2014 ᱠᱷᱚᱱ ᱥᱟᱱᱛᱟᱞᱤ subject as a optional subject ᱟᱨ ᱞᱮᱝᱜᱩᱭᱮᱡᱽ ᱦᱚᱸ ᱮᱛᱚᱦᱚᱵ ᱠᱮᱫᱟ ᱠᱚ, PSC ᱠᱚ ᱮᱛᱚᱦᱚᱵ ᱠᱮᱫᱟ᱾ ᱛᱟᱦᱞᱮ ᱤᱧ ᱢᱟ ᱥᱟᱱᱛᱟᱲᱤ ᱥᱟᱶ ᱯᱟᱲᱦᱟᱣ ᱨᱮᱱᱟᱜ ᱥᱩᱡᱳᱜᱽ ᱵᱟᱹᱧ ᱧᱟᱢ ᱟᱠᱟᱫᱟ ᱤᱧᱟᱹᱜ ᱥᱠᱩᱞ ᱡᱤᱭᱚᱱ ᱨᱮᱫᱚ, ᱛᱚᱠᱷᱚᱱ ᱫᱚ ᱥᱟᱱᱛᱟᱲᱤ ᱵᱟᱝ ᱛᱟᱦᱮᱸ ᱠᱟᱱᱟ᱾ ᱛᱚ ᱱᱚᱣᱟ ᱢᱤᱫᱴᱟᱝ ᱵᱮᱯᱟᱨ ᱠᱟᱱᱟ, ᱤᱧ ᱱᱤᱛᱚᱜ ᱢᱤᱫᱴᱟᱝ ᱫᱟᱣ ᱤᱧ ᱧᱟᱢ ᱟᱠᱟᱫᱟ ᱡᱮ ᱥᱟᱱᱛᱟᱲᱤ ᱛᱮ ᱯᱟᱲᱦᱟᱣ ᱜᱟᱱᱚᱜᱼᱟ, ᱱᱚᱣᱟ ᱢᱤᱫᱴᱟᱝ ᱫᱟᱣ᱾ ᱛᱚ ᱚᱱᱟ ᱫᱟᱣ ᱤᱧ ᱤᱱᱟᱹ ᱠᱷᱟᱹᱛᱤᱨ ᱤᱧ ᱦᱟᱛᱟᱣ ᱠᱮᱫᱟ, ᱧᱟᱢ ᱠᱟᱹᱫᱟᱹᱧ ᱡᱚᱠᱷᱚᱱ ᱪᱮᱫᱟᱜ ᱤᱧ ᱵᱟᱹᱜᱤᱭᱟ? ᱥᱟᱱᱛᱟᱲᱤᱧ ᱧᱟᱢ ᱠᱟᱫᱟ᱾ ᱥᱟᱱᱛᱟᱞᱤ ᱢᱟ ᱚᱯᱥᱚᱱᱟᱞ ᱥᱟᱵᱡᱮᱠᱴ ᱮᱢ ᱫᱚᱦᱚ ᱞᱮᱫ᱾ ᱟᱨ ᱦᱮᱸ, ᱤᱧ ᱵᱟᱝ, ᱤᱧ ᱫᱚ ᱵᱟᱱᱟᱨ ᱜᱤᱧ ᱫᱚᱦᱚ ᱞᱮᱫᱼᱟ᱾ ᱱᱚᱣᱟ ᱢᱤᱫᱴᱟᱝ ᱴᱨᱤᱠᱥ, ᱢᱟᱱᱮ ᱱᱚᱣᱟ ᱢᱤᱫᱴᱟᱝ ᱵᱮᱯᱟᱨ ᱠᱟᱱᱟ ᱡᱮ ᱡᱚᱠᱷᱚᱱ ᱜᱮ ᱥᱟᱱᱛᱟᱲᱤ ᱡᱟᱦᱟᱸᱭ ᱢᱤᱫᱴᱟᱝ ᱯᱟᱹᱴᱷᱩᱣᱟᱹ ᱫᱚᱦᱚᱭᱮᱫᱟᱭ, ᱡᱟᱦᱟᱸᱭ BCS ᱮᱢ ᱞᱟᱹᱜᱤᱫᱚᱜᱼᱟᱭ, ᱡᱩᱫᱤ ᱩᱱᱤ ᱚᱯᱥᱚᱱᱟᱞ ᱥᱟᱵᱡᱮᱠᱴ ᱡᱚᱠᱷᱚᱱ ᱥᱟᱱᱛᱟᱲᱤ ᱫᱚᱦᱚᱭᱮᱫᱟᱭ, ᱩᱱᱤ ᱡᱟᱛᱮ ᱞᱮᱝᱜᱩᱭᱮᱡᱽ ᱦᱚᱸ, ᱯᱷᱟᱥᱴ ᱞᱮᱝᱜᱩᱭᱮᱡᱽ ᱦᱚᱸ ᱥᱟᱱᱛᱟᱲᱤ ᱫᱚᱦᱚᱭ ᱢᱟᱭ᱾ ᱟᱪᱪᱷᱟ᱾ ᱯᱷᱟᱥᱴ ᱞᱮᱝᱜᱩᱭᱮᱡᱽ, ᱥᱮᱠᱮᱱᱰ ᱞᱮᱝᱜᱩᱭᱮᱡᱽ ᱛᱟᱦᱮᱱᱟ ᱛᱚ, ᱯᱷᱟᱥᱴ ᱞᱮᱝᱜᱩᱭᱮᱡᱽ ᱫᱚ ᱮᱢᱱᱤ ᱤᱱ ᱡᱮᱱᱟᱨᱮᱞ ᱵᱟᱝᱞᱟ ᱠᱚ ᱫᱚᱦᱚᱭᱟ, ᱟᱨ ᱥᱮᱠᱮᱱᱰ ᱞᱮᱝᱜᱩᱭᱮᱡᱽ ᱫᱚ ᱤᱝᱞᱤᱥ᱾ ᱛᱚ ᱵᱟᱝᱞᱟ ᱡᱟᱭᱜᱟ ᱨᱮ ᱥᱟᱱᱛᱟᱲᱤ, ᱯᱷᱟᱥᱴ ᱞᱮᱝᱜᱩᱭᱮᱡᱽ ᱥᱟᱱᱛᱟᱲᱤ, ᱥᱮᱠᱮᱱᱰ ᱞᱮᱝᱜᱩᱭᱮᱡᱽ ᱤᱝᱞᱤᱥ, ᱟᱨ ᱚᱯᱥᱚᱱᱟᱞ ᱥᱟᱵᱡᱮᱠᱴ ᱥᱟᱱᱛᱟᱲᱤ᱾ ᱛᱟᱨ ᱢᱟᱱᱮ ᱵᱟᱨᱭᱟ ᱥᱟᱱᱛᱟᱲᱤ ᱯᱮᱯᱟᱨ ᱨᱮᱱᱟᱜ᱾ ᱟᱪᱪᱷᱟ᱾ ᱯᱷᱟᱥᱴ ᱞᱮᱝᱜᱩᱭᱮᱡᱽ ᱦᱚᱸ ᱥᱟᱱᱛᱟᱲᱤ, ᱚᱸᱰᱮ 200 ᱢᱟᱨᱠ, ᱯᱷᱟᱥᱴ ᱞᱮᱝᱜᱩᱭᱮᱡᱽ 200 ᱢᱟᱨᱠ ᱨᱮᱭᱟᱜ, ᱚᱸᱰᱮ 200 ᱢᱟᱨᱠ, ᱟᱨ ᱚᱯᱥᱚᱱᱟᱞ ᱥᱟᱵᱡᱮᱠᱴ 400 ᱢᱟᱨᱠ, ᱚᱱᱟ ᱦᱚᱸ ᱥᱟᱱᱛᱟᱲᱤ, 600 ᱱᱟᱢᱵᱟᱨ ᱥᱟᱱᱛᱟᱲᱤ ᱨᱮᱜᱮ᱾ ᱟᱪᱪᱷᱟ᱾ ᱛᱚ ᱱᱚᱣᱟ ᱢᱤᱫᱴᱟᱝ ᱟᱵᱚ ᱥᱟᱱᱛᱟᱲ ᱯᱟᱹᱴᱷᱩᱣᱟᱹ ᱠᱚ ᱞᱟᱹᱜᱤᱫ ᱟᱹᱰᱤ ᱢᱤᱫᱴᱟᱝ ᱵᱩᱥᱴ, ᱟᱹᱰᱤ ᱢᱤᱫᱴᱟᱝ ᱯᱚᱡᱤᱴᱤᱵᱷ ᱠᱟᱱᱟ ᱥᱟᱱᱛᱟᱲ ᱯᱟᱹᱴᱷᱩᱣᱟᱹ ᱠᱚ ᱞᱟᱹᱜᱤᱫ᱾ ᱠᱟᱨᱚᱱ ᱟᱵᱚ ᱫᱚ ᱡᱟᱱᱟᱢ ᱠᱷᱚᱱ ᱜᱮ ᱥᱟᱱᱛᱟᱲᱤ ᱵᱚ ᱯᱟᱲᱦᱟᱜ ᱠᱟᱱᱟ, ᱢᱟᱱᱮ ᱟᱫᱚ ᱱᱤᱛ ᱢᱟ ᱡᱚᱛᱚ ᱦᱮᱸ, ᱱᱤᱛᱚᱜ ᱢᱟ ᱤᱭᱩᱱᱤᱵᱷᱟᱨᱥᱤᱴᱤ ᱠᱚᱨᱮ, ᱤᱭᱩᱱᱤᱵᱷᱟᱨᱥᱤᱴᱤ ᱠᱚᱨᱮ ᱪᱟᱹᱞᱩ ᱟᱠᱟᱱᱟ, ᱠᱚᱞᱮᱡᱽ ᱠᱚᱨᱮ ᱪᱟᱹᱞᱩ ᱟᱠᱟᱱᱟ᱾ ᱪᱮᱫ ᱠᱚ, ᱪᱮᱫ ᱞᱮᱠᱟ ᱥᱟᱯᱲᱟᱜ ᱦᱩᱭᱩᱜᱼᱟ? ᱛᱷᱚᱲᱟ ᱡᱩᱣᱟᱹᱱ ᱠᱚ ᱞᱟᱹᱜᱤᱫ ᱚᱱᱟ ᱞᱟᱹᱭ ᱛᱟᱵᱚᱱ ᱢᱮ᱾ ᱟᱨ ᱢᱮᱱ BCS ᱨᱮᱭᱟᱜ ᱢᱮᱱ ᱠᱚᱭᱮᱠᱴᱤ ᱥᱟᱵᱡᱮᱠᱴ ᱦᱩᱭᱩᱜ ᱠᱟᱱᱟ, BCS ᱫᱚ ᱮᱢᱚᱱ ᱢᱤᱫᱴᱟᱝ ᱮᱠᱡᱟᱢ ᱠᱟᱱᱟ ᱡᱟᱦᱟᱸ ᱫᱚ ᱵᱳᱛᱷ ᱥᱟᱭᱤᱰ, ᱢᱟᱱᱮ ᱥᱟᱭᱮᱱᱥ ᱨᱮ ᱡᱟᱦᱟᱸᱭ ᱯᱟᱲᱦᱟᱜ ᱠᱟᱱᱟᱭ, ᱥᱟᱭᱮᱱᱥ ᱨᱮᱱ ᱥᱴᱩᱰᱮᱱᱴ ᱟᱨ ᱟᱨᱴᱥ ᱨᱮᱱ ᱥᱴᱩᱰᱮᱱᱴ, ᱵᱳᱛᱷ ᱥᱟᱭᱤᱰ ᱥᱟᱵᱡᱮᱠᱴ, ᱢᱟᱱᱮ ᱵᱳᱛᱷ ᱯᱞᱟᱴᱯᱷᱚᱨᱢ ᱨᱮᱱ, ᱵᱳᱛᱷ ᱰᱤᱯᱟᱨᱴᱢᱮᱱᱴ ᱨᱮᱱ ᱯᱟᱹᱴᱷᱩᱣᱟᱹ ᱜᱮ BCS ᱫᱚᱠᱚ ᱮᱢ ᱫᱟᱲᱮᱭᱟᱜᱼᱟ᱾ ᱟᱨ ᱠᱚᱢᱟᱨᱥ ᱦᱚᱸ, ᱡᱷᱚᱛᱚ ᱜᱮᱠᱚ ᱮᱢ ᱫᱟᱲᱮᱭᱟᱜᱼᱟ᱾ ᱤᱱ ᱡᱮᱱᱟᱨᱮᱞ, ᱢᱟᱱᱮ ᱮᱱᱤ ᱜᱨᱮᱡᱩᱭᱮᱴ ᱩᱱᱠᱩ BCS ᱠᱚ ᱮᱢ ᱫᱟᱲᱮᱭᱟᱜᱼᱟ᱾ ᱟᱫᱚ ᱚᱠᱚᱭ ᱞᱟᱹᱜᱤᱫ ᱡᱟᱹᱥᱛᱤ ᱱᱚᱝᱠᱟ ᱪᱟᱱᱥᱮᱥ ᱛᱟᱦᱮᱱ ᱠᱟᱱᱟ ᱡᱮ ᱥᱟᱭᱮᱱᱥ ᱨᱮᱱ ᱠᱚᱣᱟᱜ ᱜᱮ ᱦᱩᱭ ᱫᱟᱲᱮᱭᱟᱜᱼᱟ ᱥᱮ ᱟᱨᱴᱥ ᱨᱮᱱ ᱠᱚᱣᱟᱜ ᱦᱩᱭ ᱫᱟᱲᱮᱭᱟᱜᱼᱟ ᱥᱮ ᱵᱟᱝ, ᱚᱱᱠᱟ ᱵᱮᱯᱟᱨ ᱫᱚ ᱵᱟᱝ᱾ BCS ᱮᱢᱚᱱ ᱢᱤᱫᱴᱟᱝ ᱯᱞᱟᱴᱯᱷᱚᱨᱢ ᱠᱟᱱᱟ, ᱮᱢᱚᱱ ᱢᱤᱫᱴᱟᱝ ᱵᱤᱱᱤᱰ ᱠᱟᱱᱟ, ᱡᱟᱦᱟᱸ ᱫᱚ ᱥᱟᱭᱮᱱᱥ ᱨᱮᱱ ᱜᱤᱫᱽᱨᱟᱹᱣᱟᱜ ᱦᱚᱸ ᱠᱤᱪᱷᱩ ᱮᱰᱵᱷᱟᱱᱴᱮᱡᱽ ᱢᱮᱱᱟᱜᱼᱟ, ᱟᱵᱟᱨ ᱰᱤᱥᱮᱰᱵᱷᱟᱱᱴᱮᱡᱽ ᱦᱚᱸ ᱢᱮᱱᱟᱜᱼᱟ᱾ ᱟᱵᱟᱨ ᱟᱨᱴᱥ ᱨᱮᱱ ᱜᱤᱫᱽᱨᱟᱹ ᱠᱚ ᱞᱟᱹᱜᱤᱫ ᱦᱚᱸ ᱠᱤᱪᱷᱩ ᱮᱰᱵᱷᱟᱱᱴᱮᱡᱽ ᱦᱚᱸ ᱢᱮᱱᱟᱜᱼᱟ, ᱟᱵᱟᱨ ᱰᱤᱥᱮᱰᱵᱷᱟᱱᱴᱮᱡᱽ ᱢᱮᱱᱟᱜᱼᱟ᱾ ᱦᱮᱸ, ᱚᱱᱟ ᱰᱤᱯᱟᱨᱴᱢᱮᱱᱴ ᱨᱮᱭᱟᱜ ᱜᱮ, ᱵᱟᱱᱟᱨ ᱨᱮᱭᱟᱜ ᱜᱮ᱾ ᱟᱫᱚ ᱛᱚᱵᱮ ᱚᱱᱟ ᱦᱚᱸ ᱛᱷᱚᱲᱟ ᱞᱟᱹᱭ ᱟᱵᱚᱱ ᱢᱮ ᱡᱮ ᱮᱰᱵᱷᱟᱱᱴᱮᱡᱽ ᱫᱚ ᱪᱮᱫ ᱠᱚ, ᱪᱮᱫ ᱠᱚ ᱟᱨ ᱰᱤᱥᱮᱰᱵᱷᱟᱱᱴᱮᱡᱽ ᱫᱚ ᱪᱮᱫ ᱠᱚ? ᱯᱳᱭᱞᱳ ᱮᱰᱵᱷᱟᱱᱴᱮᱡᱽ ᱨᱮᱜᱮᱧ ᱦᱤᱡᱩᱜ ᱠᱟᱱᱟ᱾ ᱥᱟᱭᱮᱱᱥ ᱨᱮᱱ ᱜᱤᱫᱽᱨᱟᱹᱣᱟᱜ ᱯᱳᱭᱞᱳ ᱮᱰᱵᱷᱟᱱᱴᱮᱡᱽ ᱫᱚ ᱠᱟᱱ ᱛᱟᱠᱚᱣᱟ ᱢᱟᱱᱮ ᱢᱮᱛᱷ ᱟᱨ ᱮᱢᱱᱤ ᱥᱟᱭᱮᱱᱥ ᱨᱮᱭᱟᱜ ᱯᱷᱤᱡᱤᱠᱥ, ᱠᱮᱢᱮᱥᱴᱨᱤ, ᱚᱱᱟ ᱠᱚ ᱪᱮᱛᱟᱱ ᱡᱟᱦᱟᱸ ᱠᱚ ᱠᱚᱥᱪᱮᱱ ᱛᱟᱦᱮᱱᱟ, ᱢᱚᱴᱟᱢᱩᱴᱤ ᱩᱱᱠᱩ ᱫᱚ ᱠᱚᱨᱟᱣ ᱫᱟᱲᱮᱭᱟᱜᱼᱟ᱾ ᱟᱨ ᱟᱨᱴᱥ ᱨᱮᱱ ᱜᱤᱫᱽᱨᱟᱹ ᱠᱚᱣᱟᱜ ᱮᱰᱵᱷᱟᱱᱴᱮᱡᱽ ᱠᱟᱱ ᱛᱟᱠᱚᱣᱟ, ᱩᱱᱠᱩ ᱫᱚ ᱦᱤᱥᱴᱨᱤ, ᱡᱤᱭᱳᱜᱨᱟᱯᱷᱤ ᱟᱨ ᱯᱚᱞ ᱥᱟᱭᱮᱱᱥ, ᱢᱟᱱᱮ ᱤᱱᱰᱤᱭᱟᱱ ᱠᱚᱱᱥᱴᱤᱴᱤᱭᱩᱥᱚᱱ, ᱱᱚᱣᱟ ᱠᱚᱠᱚ ᱯᱟᱲᱦᱟᱣ ᱮᱫᱟ᱾ ᱟᱨ WBCS ᱮᱢ ᱨᱮᱭᱟᱜ ᱛᱷᱨᱤ ᱯᱤᱞᱟᱨᱥ ᱚᱯᱷ ᱥᱟᱵᱡᱮᱠᱴ, ᱢᱟᱱᱮ ᱯᱮᱭᱟ ᱯᱤᱞᱟᱨ ᱦᱩᱭᱩᱜ ᱠᱟᱱᱟ ᱳᱭ ᱦᱤᱥᱴᱨᱤ, ᱡᱤᱭᱳᱜᱨᱟᱯᱷᱤ ᱟᱨ Indian constitution. ᱧᱮᱞ ᱞᱮᱠᱷᱟᱱ ᱫᱚᱵᱚᱱ ᱡᱚᱛᱚ ᱡᱮᱞᱮᱠᱟ ᱚᱠᱟ ᱥᱤᱵᱤᱞ ᱥᱟᱨᱵᱷᱤᱥᱮᱥ, ᱚᱠᱟ ᱵᱚᱱ ᱢᱮᱛᱟᱜ ᱠᱟᱱ UPSC ᱠᱷᱚᱱ ᱚᱠᱟᱴᱟᱜ ᱦᱩᱭᱩᱜ ᱠᱟᱱ, ᱚᱱᱟ ᱞᱟᱹᱜᱤᱫ ᱦᱚᱸ ᱱᱚᱣᱟ ᱠᱚ ᱥᱟᱵᱡᱮᱠᱴ ᱫᱚ ᱟᱹᱰᱤ ᱥᱠᱳᱨᱤᱝ ᱠᱚ ᱢᱮᱱᱟ, ᱟᱹᱰᱤ ᱵᱮᱥ ᱠᱚ ᱢᱮᱱᱟ᱾ ᱦᱮᱸ, ᱟᱫᱚ ᱛᱷᱚᱲᱟ ᱟᱢ ᱪᱮᱫ ᱞᱮᱠᱟᱢ ᱛᱮᱭᱟᱨᱤ ᱠᱮᱫᱟ? ᱢᱤᱫᱴᱮᱡ ᱠᱚ ᱢᱮᱱᱟ ᱡᱮ ᱛᱮᱭᱟᱨᱤ ᱫᱚ ᱟᱹᱰᱤ ᱥᱤᱥᱴᱮᱢᱮᱴᱤᱠ ᱦᱩᱭᱩᱜ ᱡᱟᱹᱨᱩᱲ᱾ ᱡᱮᱦᱮᱛᱩ ᱤᱧ ᱫᱚ ᱥᱟᱭᱮᱱᱥ ᱵᱮᱠᱜᱨᱟᱣᱩᱱᱰ ᱠᱟᱹᱱᱟᱹᱧ, ᱛᱚ ᱤᱱᱟᱹ ᱠᱷᱟᱹᱛᱤᱨ ᱤᱧ ᱫᱚ ᱢᱮᱛᱷ ᱨᱮ ᱠᱷᱩᱵ ᱵᱮᱥᱤ ᱥᱚᱢᱚᱭ ᱵᱟᱹᱧ ᱮᱢ ᱟᱠᱟᱫᱟ ᱱᱮᱪᱟᱨᱟᱞᱤ᱾ ᱤᱧ ᱵᱮᱥᱤ ᱯᱷᱳᱠᱟᱥ ᱤᱧ ᱮᱢ ᱞᱮᱫᱼᱟ ᱦᱤᱥᱴᱨᱤ, ᱡᱤᱭᱳᱜᱨᱟᱯᱷᱤ ᱟᱨ ᱤᱱᱰᱤᱭᱟᱱ ᱠᱚᱱᱥᱴᱤᱴᱤᱭᱩᱥᱚᱱ ᱪᱮᱛᱟᱱ᱾ ᱟᱨ ᱦᱤᱥᱴᱨᱤ ᱫᱚ ᱤᱱᱰᱤᱭᱟᱱ ᱦᱤᱥᱴᱨᱤ ᱜᱮ ᱵᱮᱥᱤᱠᱮᱞᱤ᱾ ᱣᱟᱨᱞᱰ ᱦᱤᱥᱴᱨᱤ ᱫᱚ ᱵᱟᱝ ᱞᱟᱜᱟᱜᱼᱟ᱾ ᱳᱭᱮᱥᱴ ᱵᱮᱝᱜᱚᱞ ᱥᱤᱵᱤᱞ ᱥᱟᱨᱵᱷᱤᱥ ᱞᱟᱹᱜᱤᱫ ᱫᱚ ᱣᱟᱨᱞᱰ ᱦᱤᱥᱴᱨᱤ ᱵᱟᱝ ᱞᱟᱜᱟᱜᱼᱟ᱾ Indian history, Indian geography basically, ᱵᱮᱥ, ᱤᱱᱟᱹ ᱴᱩᱠᱩ ᱜᱮ᱾ ᱟᱨ ᱤᱱᱰᱤᱭᱟᱱ ᱦᱤᱥᱴᱨᱤ ᱨᱮᱭᱟᱜ ᱡᱚᱛᱚ ᱜᱮ, ᱮᱱᱥᱤᱭᱮᱱᱴ, ᱢᱮᱰᱤᱭᱮᱵᱟᱞ, ᱟᱨ ᱱᱚᱛᱮ ᱱᱮᱥᱱᱟᱞ ᱢᱩᱵᱷᱢᱮᱱᱴ, ᱢᱟᱱᱮ ᱢᱚᱰᱟᱨᱱ ᱤᱱᱰᱤᱭᱟ, ᱵᱤᱥᱮᱥ ᱠᱚᱨᱮ ᱢᱚᱰᱟᱨᱱ ᱤᱱᱰᱤᱭᱟ ᱠᱷᱩᱵ ᱵᱷᱟᱜᱮ ᱞᱟᱜᱮ ᱯᱟᱲᱦᱟᱣ, ᱢᱮᱰᱤᱭᱮᱵᱟᱞ ᱯᱟᱨᱴ ᱟᱨ ᱢᱚᱰᱟᱨᱱ ᱤᱱᱰᱤᱭᱟ ᱯᱟᱨᱴ ᱠᱷᱩᱵ ᱵᱷᱟᱜᱮ ᱞᱟᱜᱮ ᱯᱟᱲᱦᱟᱣ᱾ ᱟᱨ ᱡᱤᱭᱳᱜᱨᱟᱯᱷᱤ ᱨᱮᱭᱟᱜ ᱦᱚᱸ ᱥᱮᱢ᱾ ᱟᱫᱚ ᱵᱤᱥᱮᱥ ᱨᱮ ᱟᱨ ᱢᱤᱫᱴᱟᱝ ᱡᱤᱱᱤᱥ ᱦᱩᱭᱩᱜ ᱠᱟᱱᱟ ᱢᱮᱢᱳᱨᱤ ᱜᱮᱢ᱾ ᱟᱪᱪᱷᱟ᱾ ᱢᱟᱱᱮ ᱡᱟᱦᱟᱸᱭ ᱡᱟᱦᱟᱸ ᱛᱤᱱᱟᱹᱜ ᱢᱮᱢᱳᱨᱟᱭᱤᱡᱟᱭ, ᱱᱚᱣᱟ ᱢᱤᱫᱴᱟᱝ ᱮᱢᱚᱱ ᱢᱤᱫᱴᱟᱝ ᱵᱤᱱᱤᱰ ᱠᱟᱱᱟ, ᱟᱢ ᱟᱹᱰᱤ ᱢᱟᱨᱟᱝ ᱵᱷᱟᱥᱴ ᱥᱤᱞᱮᱵᱟᱥ, ᱠᱳᱱᱳ ᱱᱚᱣᱟ ᱥᱤᱞᱮᱵᱟᱥ ᱨᱮᱭᱟᱜ ᱥᱤᱵᱤᱞ ᱥᱟᱨᱵᱷᱤᱥᱮᱥ ᱨᱮᱫᱚ ᱦᱩᱭᱩᱜ ᱜᱮᱭᱟ ᱟᱹᱰᱤ ᱵᱷᱟᱥᱴ, ᱦᱮᱸ᱾ ᱡᱮ ᱢᱟᱱᱮ ᱯᱷᱚᱨᱢᱮᱴ ᱡᱮ ᱵᱟᱹᱱᱩᱜᱼᱟ, ᱡᱮ ᱱᱤᱭᱟᱹ ᱠᱚᱥᱪᱮᱱ ᱜᱮ ᱛᱟᱦᱮᱱᱟ, ᱱᱚᱝᱠᱟ ᱜᱮ ᱛᱟᱦᱮᱱᱟ, ᱚᱱᱠᱟ ᱯᱷᱚᱨᱢᱮᱴ ᱫᱚ ᱢᱤᱫᱴᱟᱝ ᱵᱟᱹᱱᱩᱜᱼᱟ᱾ ᱟᱨ PCS exam ᱨᱮᱭᱟᱜ ᱠᱚᱥᱪᱮᱱ ᱯᱮᱴᱟᱨᱱ ᱦᱚᱸ ᱪᱮᱧᱡᱽ ᱤᱫᱤᱜ ᱠᱟᱱᱟ ᱟᱥᱛᱮ ᱟᱥᱛᱮ᱾ ᱦᱮᱸ᱾ ᱰᱮ ᱵᱟᱭ ᱰᱮ ᱪᱮᱧᱡᱚᱜ ᱠᱟᱱᱟ᱾ ᱛᱚ ᱤᱱᱟᱹ ᱠᱷᱟᱹᱛᱤᱨ ᱠᱟᱹᱡ ᱰᱮᱯᱛᱷ ᱛᱮ ᱯᱟᱲᱦᱟᱣ ᱦᱩᱭᱩᱜᱼᱟ ᱟᱨ ᱢᱮᱢᱳᱨᱤ ᱠᱚᱨᱟᱣ ᱦᱩᱭᱩᱜᱼᱟ, ᱡᱮ ᱫᱤᱥᱟᱹ ᱫᱚᱦᱚᱭ ᱫᱤᱥᱟᱹ ᱦᱩᱭᱩᱜᱼᱟ ᱫᱚᱦᱚᱭ, ᱡᱮᱢᱚᱱ᱾ ᱠᱟᱹᱡ ᱵᱚᱦᱚᱜ ᱨᱮ ᱠᱟᱹᱡ ᱯᱨᱮᱥᱟᱨ ᱮᱢ ᱫᱚᱨᱠᱟᱨ᱾ ᱢᱟᱱᱮ ᱥᱮᱛᱟᱜ ᱵᱮᱲᱟ ᱡᱟᱦᱟᱸᱢ ᱯᱟᱲᱦᱟᱣᱱᱟ, ᱟᱢ ᱦᱚᱭᱛᱳ ᱥᱚᱵ ᱥᱚᱢᱚᱭ ᱫᱚ ᱵᱟᱢ ᱯᱟᱲᱦᱟᱣ ᱫᱟᱲᱮᱭᱟᱜᱼᱟ᱾ ᱱᱮᱪᱟᱨᱟᱞᱤ ᱥᱚᱵ ᱥᱚᱢᱚᱭ ᱯᱟᱲᱦᱟᱣ ᱥᱚᱢᱵᱷᱚᱵ ᱠᱟᱱᱟ᱾ ᱠᱤᱪᱷᱩ ᱠᱤᱪᱷᱩ ᱱᱤᱡᱮᱨᱟᱜ ᱦᱚᱸ ᱨᱤᱞᱮᱠᱥᱮᱥᱚᱱ ᱢᱤᱫᱴᱟᱝ ᱴᱟᱭᱤᱢ ᱫᱚᱨᱠᱟᱨᱚᱜᱼᱟ᱾ ᱥᱮᱨᱮᱧ ᱮᱢ ᱟᱸᱡᱚᱢ ᱠᱮᱫᱟ, ᱵᱟ ᱠᱟᱹᱡ ᱵᱟᱭᱨᱮ ᱥᱮᱫ ᱮᱢ ᱫᱟᱬᱟ ᱵᱟᱲᱟᱭᱮᱱᱟ᱾ ᱚᱱᱟ ᱡᱮ ᱟᱢ ᱫᱟᱬᱟ ᱵᱟᱲᱟᱱ ᱠᱟᱱᱟᱢ, ᱫᱟᱬᱟ ᱵᱟᱲᱟ ᱚᱠᱛᱚ ᱡᱟᱦᱟᱸ ᱨᱮᱢ ᱥᱮᱱᱚᱜ ᱠᱟᱱᱟ, ᱟᱢ ᱚᱱᱟ ᱩᱭᱦᱟᱹᱨ ᱢᱮ ᱥᱮᱛᱟᱜ ᱵᱮᱲᱟ ᱪᱮᱫ ᱮᱢ ᱯᱟᱲᱦᱟᱣ ᱟᱠᱟᱱᱟ᱾ ᱢᱟᱱᱮ ᱦᱚᱲ ᱫᱚᱠᱚ ᱧᱮᱞ ᱢᱮᱭᱟ ᱟᱢ ᱫᱟᱬᱟᱱ ᱠᱟᱱᱟᱢ, ᱟᱢ ᱛᱟᱲᱟᱢ ᱵᱟᱲᱟᱭᱮᱫᱟᱢ, ᱫᱟᱬᱟᱱ ᱠᱟᱱᱟᱢ᱾ ᱠᱤᱱᱛᱩ ᱟᱢ ᱫᱚᱢ ᱵᱟᱲᱟᱭᱟ ᱤᱧ ᱫᱚ ᱯᱟᱲᱦᱟᱣ ᱨᱮᱜᱮ ᱢᱤᱱᱟᱹᱧᱟ᱾ ᱢᱟᱱᱮ ᱤᱧ ᱫᱚ ᱚᱱᱟ ᱡᱟᱦᱟᱸᱧ ᱯᱟᱲᱦᱟᱣ ᱠᱟᱱᱟ ᱚᱱᱟ ᱠᱚᱜᱮᱧ ᱩᱭᱦᱟᱹᱨ ᱮᱫᱟ᱾ ᱚᱱᱟᱢ ᱫᱤᱥᱟᱹᱭᱮᱫᱟᱢ, ᱜᱩᱱᱟᱹᱱ ᱫᱟᱢ᱾ ᱦᱮᱸ, ᱫᱤᱥᱟᱹᱭᱮᱫᱟᱹᱧ᱾ ᱚᱱᱟᱴᱟᱜ ᱤᱧ ᱠᱷᱮᱛᱨᱮ ᱠᱷᱩᱵ ᱠᱟᱹᱢᱤ ᱨᱮ ᱮᱢ ᱟᱠᱟᱫᱟᱭ᱾ ᱚᱱᱟ ᱢᱮᱢᱳᱨᱤ, ᱢᱟᱱᱮ ᱨᱤᱢᱟᱭᱤᱱᱰ ᱴᱟᱜ ᱤᱧᱟᱹᱜ ᱠᱷᱮᱛᱨᱮ ᱠᱷᱩᱵ ᱠᱟᱹᱢᱤ ᱨᱮ ᱮᱢ ᱟᱠᱟᱫᱟᱭ᱾ ᱟᱪᱪᱷᱟ᱾ ᱯᱚᱨ ᱯᱚᱨ ᱦᱚᱭᱛᱳ ᱥᱟᱛᱴᱤ ᱯᱚᱭᱮᱱᱴ ᱩᱭᱦᱟᱹᱨ ᱦᱮᱡ ᱮᱱ ᱛᱤᱧᱟ, 8 ᱱᱚᱢᱵᱚᱨ ᱯᱚᱭᱮᱱᱴ ᱵᱟᱝ ᱩᱭᱦᱟᱹᱨ ᱦᱤᱡᱩᱜ ᱠᱟᱱ ᱛᱤᱧᱟ᱾ ᱦᱮᱡ ᱛᱚᱠᱷᱚᱱ ᱛᱮᱜᱮ ᱠᱷᱟᱛᱟᱧ ᱧᱮᱞ ᱠᱮᱫ ᱛᱤᱧᱟ ᱡᱮ ᱚᱱᱟ 8 ᱱᱚᱢᱵᱚᱨ ᱯᱚᱭᱮᱱᱴ ᱪᱮᱫ ᱢᱮᱱᱟᱜᱼᱟ᱾ ᱟᱪᱪᱷᱟ, ᱱᱚᱣᱟᱴᱟᱜ᱾ ᱛᱟᱨ ᱢᱟᱱᱮ ᱟᱨᱦᱚᱸ ᱩᱭᱦᱟᱹᱨ ᱠᱮᱫᱟᱢ ᱪᱮᱫ ᱢᱮᱱᱟᱜᱼᱟ᱾ ᱢᱟᱱᱮ ᱯᱩᱨᱟᱹᱯᱩᱨᱤ ᱛᱮ ᱟᱢ ᱫᱚ ᱟᱢᱟᱜ ᱚᱞᱚᱜ ᱯᱟᱲᱦᱟᱜ ᱨᱮ ᱞᱟᱜᱟᱜ ᱦᱩᱭᱩᱜ ᱛᱟᱢᱟ᱾ ᱦᱮᱸ᱾ ᱤᱱᱟᱹ ᱥᱟᱶᱛᱮ ᱵᱚᱞᱮ ᱚᱞᱚᱜ ᱨᱮᱭᱟᱜ ᱦᱚᱸ ᱠᱮᱯᱟᱥᱤᱴᱤ ᱦᱩᱭᱩᱜ ᱡᱟᱹᱨᱩᱲ ᱥᱮ ᱪᱮᱫ ᱞᱮᱠᱟ? ᱵᱟᱝ, BCS ᱫᱚ ᱯᱩᱨᱟᱹᱯᱩᱨᱤ ᱜᱮ ᱢᱟᱱᱮ MCQ ᱠᱟᱱᱟ᱾ ᱦᱮᱸ, ᱰᱤᱥᱠᱨᱤᱯᱴᱤᱵᱷ ᱯᱮᱯᱟᱨ ᱛᱟᱦᱮᱱᱟ᱾ ᱰᱤᱥᱠᱨᱤᱯᱴᱤᱵᱷ, ᱦᱮᱸ, ᱢᱮᱱ ᱚᱵᱡᱮᱠᱴᱤᱵᱷ, ᱥᱟᱵᱡᱮᱠᱴᱤᱵᱷ ᱫᱚ᱾ ᱦᱮᱸ, ᱢᱟᱱᱮ ᱯᱨᱤᱞᱤᱢᱥ ᱨᱮᱫᱚ 200 ᱱᱟᱢᱵᱟᱨ ᱨᱮᱭᱟᱜ ᱥᱩᱫᱷᱩ MCQ ᱜᱮ ᱛᱟᱦᱮᱱ ᱠᱟᱱᱟ, ᱚᱵᱡᱮᱠᱴᱤᱵᱷ ᱴᱟᱭᱤᱯ᱾ ᱚᱵᱡᱮᱠᱴᱤᱵᱷ, ᱦᱮᱸ᱾ ᱟᱨ ᱢᱮᱱᱥ ᱮᱠᱡᱟᱢ ᱨᱮ ᱛᱟᱦᱮᱱ ᱠᱟᱱᱟ, ᱰᱤᱥᱠᱨᱤᱯᱴᱤᱵᱷ ᱦᱚᱸ ᱛᱟᱦᱮᱱ ᱠᱟᱱᱟ, ᱥᱩᱫᱷᱩ ᱞᱮᱝᱜᱩᱭᱮᱡᱽ ᱯᱮᱯᱟᱨ, ᱢᱟᱱᱮ ᱯᱷᱟᱥᱴ ᱞᱮᱝᱜᱩᱭᱮᱡᱽ ᱥᱟᱱᱛᱟᱞᱤ, ᱥᱮᱠᱮᱱᱰ ᱞᱮᱝᱜᱩᱭᱮᱡᱽ ᱤᱝᱞᱤᱥ ᱟᱨ ᱚᱯᱥᱚᱱᱟᱞ ᱥᱟᱵᱡᱮᱠᱴ, ᱱᱚᱣᱟ ᱠᱚ ᱯᱮᱭᱟ ᱰᱤᱥᱠᱨᱤᱯᱴᱤᱵᱷ ᱯᱮᱯᱟᱨ ᱚᱞ ᱦᱩᱭᱩᱜᱼᱟ᱾ ᱟᱪᱪᱷᱟ᱾ ᱟᱨ ᱵᱟᱹᱠᱤ ᱠᱚ ᱦᱤᱥᱴᱨᱤ, ᱡᱤᱭᱳᱜᱨᱟᱯᱷᱤ ᱱᱤᱭᱮ ᱢᱤᱫᱴᱟᱝ ᱯᱮᱯᱟᱨ ᱦᱩᱭᱩᱜᱼᱟ, ᱢᱟᱱᱮ ᱯᱮᱯᱟᱨ 3 ᱚᱱᱟ ᱫᱚ᱾ ᱦᱮᱸ, ᱦᱮᱸ᱾ ᱚᱱᱟ ᱫᱚ ᱵᱚᱞᱮ ᱡᱮᱱᱟᱨᱮᱞ ᱥᱴᱟᱰᱤᱡᱽ ᱞᱮᱠᱟ᱾ ᱡᱮᱱᱟᱨᱮᱞ ᱥᱴᱟᱰᱤᱡᱽ, ᱦᱮᱸ᱾ ᱚᱱᱟ ᱠᱚᱫᱚ ᱡᱷᱚᱛᱚ MCQ ᱦᱩᱭᱩᱜᱼᱟ᱾ ᱵᱟᱹᱠᱤ ᱠᱚᱫᱚ ᱡᱷᱚᱛᱚ MCQ ᱦᱩᱭᱩᱜᱼᱟ, ᱥᱩᱫᱷᱩ ᱰᱤᱥᱠᱨᱤᱯᱴᱤᱵᱷ ᱦᱩᱭᱩᱜᱼᱟ, first language, second language and optional. ᱟᱫᱚ ᱱᱚᱜᱼᱚᱭ ᱱᱚᱝᱠᱟ ᱟᱹᱰᱤ ᱢᱚᱡᱮᱢ ᱥᱟᱯᱲᱟᱣ ᱮᱱᱛᱮ, ᱛᱮᱭᱟᱨ ᱮᱱᱛᱮ, ᱱᱚᱜᱼᱚᱭ ᱵᱤᱰᱟᱹᱣ ᱨᱮᱢ ᱫᱟᱲᱮᱭᱮᱱᱟ ᱟᱨ ᱱᱤᱛᱚᱜ ᱫᱚ ᱟᱹᱰᱤ ᱢᱚᱡᱽ ᱢᱤᱫᱴᱮᱱ ᱯᱳᱥᱴ ᱨᱮᱢ ᱦᱮᱡ ᱮᱱᱟ, Deputy Magistrate and Deputy Collector. ᱟᱫᱚ ᱟᱢᱟᱜ ᱪᱮᱫ ᱞᱮᱠᱟ ᱱᱚᱣᱟ ᱠᱟᱹᱢᱤ ᱨᱮ ᱦᱮᱡ ᱠᱟᱛᱮ ᱪᱮᱫ ᱠᱚ ᱟᱹᱱᱟᱹᱭᱠᱟᱹᱣ ᱥᱮ ᱮᱠᱥᱯᱤᱨᱤᱭᱮᱱᱥ, ᱣᱟᱨᱠ ᱮᱠᱥᱯᱤᱨᱤᱭᱮᱱᱥ ᱠᱚ, ᱚᱱᱟ ᱵᱟᱵᱚᱫ ᱦᱚᱸ ᱛᱷᱚᱲᱟ ᱞᱟᱹᱭ ᱟᱵᱚᱱ ᱢᱮ᱾ ᱣᱟᱨᱠ ᱮᱠᱥᱯᱤᱨᱤᱭᱮᱱᱥ ᱵᱚᱞᱛᱮ ᱤᱧ ᱫᱚ ᱥᱚᱵᱮ ᱥᱚᱵᱮᱧ ᱡᱚᱭᱮᱱ ᱟᱠᱟᱫᱼᱟ, ᱱᱚᱜᱼᱚᱭ ᱱᱤᱭᱟᱹ ᱢᱟᱨᱪ ᱨᱮ ᱡᱚᱭᱮᱱᱤᱝ ᱦᱩᱭ ᱠᱟᱱ ᱛᱟᱞᱮᱭᱟ᱾ ᱱᱤᱛᱚᱜ 6-7 ᱢᱟᱥ ᱦᱩᱭᱩᱜ ᱠᱟᱱᱟ ᱟᱨᱠᱤ᱾ ᱛᱚ ᱱᱤᱭᱟᱹ ᱯᱤᱨᱤᱭᱚᱰ ᱨᱮ ᱡᱟᱧ ᱵᱩᱡᱷᱟᱹᱣ ᱫᱟ, ᱵᱮᱥ ᱵᱷᱟᱜᱮ ᱵᱩᱡᱷᱟᱹᱜ ᱠᱟᱱᱟ᱾ ᱟᱪᱪᱷᱟ᱾ ᱢᱟᱱᱮ ᱟᱹᱰᱤ ᱠᱤᱪᱷᱩ ᱱᱟᱣᱟ ᱱᱟᱣᱟ ᱡᱤᱱᱤᱥ ᱥᱮᱬᱟ ᱦᱩᱭᱩᱜ ᱠᱟᱱᱟ᱾ ᱡᱮᱨᱚᱠᱚᱢ ᱵᱤᱥᱮᱥ ᱠᱚᱨᱮ ᱤᱧ ᱞᱟᱹᱭᱟᱹᱧ ᱡᱮ ᱞᱚ, ᱢᱟᱱᱮ ᱟᱭᱤᱱ ᱥᱚᱢᱵᱚᱱᱫᱷᱮ ᱟᱵᱚ ᱫᱚ ᱩᱱᱟᱹᱜ ᱣᱟᱠᱤᱵᱚᱦᱟᱞ ᱵᱟᱝ ᱵᱚ ᱛᱟᱦᱮᱱᱟ, ᱟᱨ ᱪᱮᱫ ᱟᱭᱤᱱ ᱢᱮᱱᱟᱜᱼᱟ ᱪᱮᱫ ᱵᱟᱹᱱᱩᱜᱼᱟ, ᱟᱵᱚ ᱦᱚᱸ, ᱤᱧ ᱦᱚᱸ ᱵᱟᱹᱧ ᱵᱟᱲᱟᱭ ᱛᱟᱦᱮᱸᱜᱼᱟ᱾ ᱦᱮᱸ᱾ ᱱᱤᱛᱚᱜ ᱱᱤᱭᱟᱹ ᱯᱟᱲᱦᱟᱣ ᱠᱷᱟᱹᱛᱤᱨ ᱱᱤᱛᱚᱜ ᱵᱟᱲᱟᱭ ᱟᱵᱚ ᱦᱚᱲ ᱦᱚᱯᱚᱱ ᱨᱮᱫᱚ ᱛᱷᱚᱲᱟ ᱚᱱᱟ ᱠᱚ ᱞᱟᱹᱜᱤᱫ ᱟᱹᱰᱤ ᱦᱩᱫᱤᱥ ᱪᱤᱱᱛᱟᱹ ᱵᱷᱟᱵᱽᱱᱟ ᱠᱚᱫᱚ ᱵᱟᱝ ᱛᱟᱦᱮᱱ ᱠᱟᱱ ᱛᱟᱵᱚᱱᱟ, ᱥᱮ ᱪᱮᱫ ᱞᱮᱠᱟ? ᱥᱟᱹᱨᱤᱜᱮ, ᱢᱟᱱᱮ ᱱᱚᱣᱟ ᱨᱮᱱᱟᱜ ᱟᱵᱚ ᱩᱱᱟᱹᱜ ᱟᱭᱤᱱ ᱫᱤᱠ ᱫᱤᱭᱮ ᱵᱟᱵᱚ ᱩᱭᱦᱟᱹᱨ ᱵᱟᱲᱟᱭᱟ ᱡᱮ ᱪᱮᱫ ᱢᱮᱱᱟᱜᱼᱟ᱾ ᱟᱵᱚ ᱩᱱᱟᱹᱜ ᱟᱹᱰᱤ ᱠᱤᱪᱷᱩ ᱜᱮ, ᱢᱟᱱᱮ ᱟᱭᱤᱱ ᱱᱤᱭᱮ ᱟᱹᱰᱤ ᱠᱤᱪᱷᱩ ᱜᱮ ᱢᱮᱱᱟᱜᱼᱟ᱾ ᱛᱚ ᱱᱤᱛᱚᱜ ᱟᱫᱚ ᱯᱨᱚᱵᱮᱥᱚᱱ ᱯᱤᱨᱤᱭᱚᱰ ᱨᱮ ᱢᱮᱱᱟᱢ ᱛᱮ ᱟᱹᱰᱤ ᱟᱸᱴ ᱱᱤᱛᱚᱜ ᱫᱚ ᱯᱟᱵᱽᱞᱤᱠ ᱥᱚᱸᱜᱮ ᱫᱚ ᱚᱱᱠᱟ ᱯᱟᱵᱽᱞᱤᱠ ᱰᱤᱞᱤᱝ ᱠᱚᱫᱚ ᱵᱟᱝ, ᱮᱠᱷᱚᱱᱳ ᱵᱟᱝ ᱦᱩᱭ ᱠᱟᱱᱟ᱾ ᱵᱟᱝ ᱦᱩᱭ ᱠᱟᱱᱟ᱾ ᱯᱟᱵᱽᱞᱤᱠ ᱰᱤᱞᱤᱝᱥ ᱫᱚ ᱮᱠᱷᱚᱱᱳ ᱵᱟᱝ ᱦᱩᱭ ᱠᱟᱱᱟ᱾ ᱢᱤᱫ ᱫᱷᱟᱣ ᱵᱞᱚᱠ ᱨᱮ ᱢᱤᱫ ᱫᱷᱟᱣ ᱵᱷᱤᱡᱤᱴ ᱞᱮ ᱥᱮᱱ ᱞᱮᱱᱟ᱾ ᱚᱱᱟ ᱫᱚ ᱢᱤᱫᱴᱟᱝ ᱪᱚᱱᱫᱨᱚᱠᱳᱱᱟ ᱨᱳᱰ ᱢᱤᱫᱴᱟᱝ ᱵᱞᱚᱠ ᱵᱷᱤᱡᱤᱴ ᱞᱮ ᱥᱮᱱ ᱞᱮᱱᱟ, ᱟᱨ ᱢᱤᱫᱴᱟᱝ ᱠᱟᱞᱱᱟ ᱠᱟᱴᱩᱣᱟ᱾ ᱤᱱᱟᱹ ᱵᱞᱚᱠ ᱵᱷᱤᱡᱤᱴ ᱨᱮᱜᱮ ᱠᱤᱪᱷᱩ ᱯᱟᱵᱽᱞᱤᱠ ᱰᱤᱞᱤᱝᱥ ᱡᱮᱴᱩᱠᱩ ᱦᱩᱭᱱᱟ ᱵᱞᱚᱠ ᱨᱮ, ᱟᱥᱚᱞᱮ ᱚᱸᱰᱮ ᱫᱚ ᱛᱟᱦᱮᱸ ᱠᱟᱱᱟ ᱵᱞᱚᱠ ᱨᱮ ᱪᱮᱫ ᱠᱚ ᱠᱟᱹᱢᱤ ᱪᱟᱞᱟᱜ ᱠᱟᱱᱟ, ᱪᱮᱫ ᱠᱚ ᱵᱟᱝ᱾ ᱟᱪᱪᱷᱟ᱾ ᱯᱟᱵᱽᱞᱤᱠ ᱠᱚᱣᱟᱜ ᱪᱮᱫ ᱞᱮᱠᱟ ᱜᱨᱤᱵᱷᱟᱱᱥ ᱪᱮᱫ ᱠᱚ ᱢᱮᱱᱟᱜ ᱛᱟᱠᱚᱣᱟ, ᱟᱪᱪᱷᱟ, ᱟᱪᱪᱷᱟ, ᱚᱠᱟ ᱠᱚ ᱟᱹᱰᱤ ᱠᱤᱪᱷᱩ ᱛᱚ ᱯᱨᱚᱠᱚᱞᱯᱚ ᱪᱟᱞᱟᱜ ᱠᱟᱱᱟ, ᱚᱠᱟ ᱯᱨᱚᱠᱚᱞᱯᱚ ᱵᱮᱥᱤ ᱠᱟᱹᱢᱤᱭᱮᱫᱟ, ᱚᱱᱟ ᱠᱚᱜᱮ ᱧᱮᱞ ᱵᱟᱲᱟ ᱟᱨᱠᱤ, ᱤᱱᱟᱹ ᱞᱟᱹᱜᱤᱫ ᱜᱮ ᱵᱞᱚᱠ ᱵᱷᱤᱡᱤᱴ ᱛᱟᱦᱮᱸ ᱠᱟᱱ ᱛᱟᱞᱮᱭᱟ᱾ ᱟᱫᱚ ᱟᱹᱰᱤ ᱵᱮᱥ ᱛᱮᱢ ᱞᱟᱹᱭᱟᱫ ᱵᱚᱱᱟ ᱱᱚᱣᱟ ᱟᱢᱟᱜ ᱠᱟᱹᱢᱤ ᱵᱟᱵᱚᱫ ᱛᱮ, ᱥᱮ ᱪᱮᱫ ᱞᱮᱠᱟ ᱱᱚᱰᱮ ᱳᱭᱮᱥᱴ ᱵᱮᱝᱜᱚᱞ ᱱᱚᱣᱟ PCS ᱨᱮᱢ ᱦᱮᱡ ᱮᱱ, ᱚᱱᱟ ᱵᱟᱵᱚᱫ ᱛᱮᱢ ᱞᱟᱹᱭᱟᱫ ᱵᱚᱱᱟ᱾ ᱱᱤᱛ ᱫᱚ ᱛᱷᱚᱲᱟ ᱡᱩᱣᱟᱹᱱ ᱠᱚ ᱱᱚᱣᱟ ᱞᱟᱹᱭ ᱟᱠᱚ ᱢᱮ ᱡᱮ ᱩᱱᱠᱩ ᱫᱚ ᱪᱮᱫ ᱞᱮᱠᱟ, ᱪᱮᱫ ᱠᱚ ᱦᱩᱫᱤᱥ ᱡᱟᱹᱨᱩᱲ ᱛᱟᱠᱚ, ᱟᱨ ᱪᱮᱫ ᱞᱮᱠᱟ ᱠᱚ ᱥᱟᱯᱲᱟᱜᱼᱟ, ᱟᱨ ᱪᱮᱫ ᱠᱚ ᱥᱚᱨᱠᱟᱨ ᱥᱮᱫ ᱠᱷᱚᱱ ᱚᱱᱠᱟᱱ ᱠᱟᱹᱢᱤ ᱦᱚᱨᱟ ᱠᱚ ᱟᱵᱚ ᱞᱟᱹᱜᱤᱫ ᱠᱷᱩᱞᱟᱹᱣ ᱟᱠᱟᱱᱟ ᱢᱮᱱᱛᱮ᱾ ᱦᱮᱸ, ᱤᱧᱟᱹᱜ ᱱᱚᱣᱟ ᱟᱨ ᱢᱤᱫᱴᱟᱝ ᱠᱟᱛᱷᱟ ᱞᱟᱹᱭ ᱢᱮᱱᱟᱜᱼᱟ᱾ ᱮᱢᱚᱱ ᱫᱚᱨᱠᱟᱨ, ᱢᱟᱱᱮ, ᱮᱢᱚᱱ ᱢᱤᱫᱴᱟᱝ ᱪᱤᱱᱛᱟᱹ ᱵᱷᱟᱵᱽᱱᱟ ᱵᱟᱝ ᱫᱚᱦᱚ, ᱢᱟᱱᱮ, ᱥᱴᱩᱰᱮᱱᱴ ᱠᱚᱠᱚ ᱩᱭᱦᱟᱹᱨᱟ ᱡᱮ BCS ᱞᱟᱹᱜᱤᱫ ᱛᱮ ᱠᱳᱪᱤᱝ ᱞᱟᱜᱟᱜᱼᱟ᱾ ᱱᱚᱣᱟ ᱠᱳᱪᱤᱝ ᱵᱟᱵᱚᱫ ᱛᱤᱧ ᱞᱟᱹᱭᱟ, ᱥᱚᱨᱠᱟᱨ ᱯᱟᱦᱴᱟ ᱠᱷᱚᱱ ᱦᱚᱸ ᱢᱤᱫᱴᱟᱝ ᱯᱷᱨᱤ ᱠᱳᱪᱤᱝ ᱮᱦᱚᱵ ᱟᱠᱟᱱᱟ᱾ ᱠᱤᱪᱷᱩ ᱠᱤᱪᱷᱩ ᱰᱤᱥᱴᱨᱤᱠᱴ ᱨᱮ ᱪᱟᱞᱟᱜ ᱠᱟᱱᱟ, ᱢᱮᱫᱽᱱᱤᱯᱩᱨ ᱨᱮ ᱪᱟᱞᱟᱜ ᱠᱟᱱᱟ, ᱛᱟᱨᱯᱚᱨ ᱟᱫᱚ ᱱᱤᱛ ᱫᱚ ᱟᱢ ᱫᱚ ᱢᱮᱫᱽᱱᱤᱯᱩᱨ ᱨᱮ? ᱦᱮᱸ, ᱤᱧ ᱫᱚ ᱢᱮᱫᱽᱱᱤᱯᱩᱨ ᱨᱮ ᱢᱤᱱᱟᱹᱧᱟ᱾ ᱚᱸᱰᱮ ᱯᱷᱨᱤ ᱠᱳᱪᱤᱝ ᱥᱚᱨᱠᱟᱨ ᱯᱟᱦᱴᱟ ᱠᱷᱚᱱ ᱪᱟᱞᱟᱜ ᱠᱟᱱᱟ᱾ ᱚᱸᱰᱮ ᱡᱮ ᱠᱮᱣ ᱜᱮ ᱮᱰᱢᱤᱥᱚᱱ ᱫᱟᱲᱮᱭᱟᱜᱼᱟᱭ ᱟᱨ BCS ᱨᱮᱭᱟᱜ ᱠᱳᱪᱤᱝ ᱦᱟᱛᱟᱣ ᱫᱟᱲᱮᱭᱟᱜᱼᱟ ᱯᱷᱨᱤ ᱛᱮ᱾ ᱟᱨ ᱚᱱᱟ ᱠᱚ ᱠᱳᱪᱤᱝ ᱡᱚᱛᱷᱮᱥᱴᱚ ᱵᱷᱟᱜᱮ ᱜᱮᱭᱟ᱾ ᱟᱨ ᱥᱟᱱᱛᱟᱲ ᱜᱤᱫᱽᱨᱟᱹ ᱠᱚ ᱞᱟᱹᱜᱤᱫ ᱫᱚ ᱤᱧ ᱥᱟᱡᱮᱥᱴ ᱤᱧ ᱮᱢᱟ ᱠᱚᱣᱟ ᱤᱱᱟᱹᱜᱮ, ᱡᱮ ᱥᱟᱱᱛᱟᱲ ᱯᱟᱹᱴᱷᱩᱣᱟᱹ ᱡᱟᱛᱮ ᱚᱯᱥᱚᱱᱟᱞ ᱥᱟᱵᱡᱮᱠᱴ ᱥᱟᱱᱛᱟᱲᱤ ᱠᱚ ᱫᱚᱦᱚᱭ ᱢᱟ, ᱠᱟᱨᱚᱱ ᱚᱱᱟ ᱫᱚ ᱥᱟᱱᱛᱟᱲᱤ ᱟᱵᱚ ᱫᱚᱵᱚ ᱵᱟᱲᱟᱭ ᱜᱮᱭᱟ, ᱚᱱᱟ ᱫᱚ ᱚᱞᱪᱤᱠᱤ ᱛᱮᱜᱮ ᱚᱞ ᱜᱟᱱᱚᱜᱼᱟ, ᱮᱴᱟᱜ ᱞᱮᱝᱜᱩᱭᱮᱡᱽ ᱫᱚ ᱵᱟᱝ᱾ ᱡᱮᱨᱚᱠᱚᱢ ᱤᱭᱩᱱᱤᱵᱷᱟᱨᱥᱤᱴᱤ ᱨᱮ, ᱢᱟᱱᱮ, ᱡᱮᱨᱚᱠᱚᱢ ᱮᱴᱟᱜ ᱥᱠᱨᱤᱯᱴ ᱦᱚᱸ ᱮᱞᱟᱣ ᱢᱮᱱᱟᱜᱼᱟ ᱤᱭᱩᱱᱤᱵᱷᱟᱨᱥᱤᱴᱤ ᱠᱚᱨᱮ, ᱠᱤᱱᱛᱩ ᱱᱚᱣᱟ ᱵᱤᱱᱤᱰ ᱨᱮᱫᱚ ᱚᱞᱪᱤᱠᱤ ᱢᱟᱥᱴ᱾ ᱥᱟᱱᱛᱟᱲᱤ ᱥᱤᱞᱮᱵᱟᱥ ᱦᱚᱸ ᱠᱷᱩᱵ ᱵᱷᱟᱜᱮ ᱥᱤᱞᱮᱵᱟᱥ ᱠᱟᱱᱟ᱾ ᱡᱚᱢᱥᱤᱢ ᱵᱤᱱᱛᱤ ᱢᱮᱱᱟᱜᱼᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱚᱱᱮ ᱜᱟᱭᱟᱱ ᱠᱚ ᱢᱮᱱᱟᱜᱼᱟ, ᱵᱤᱫᱩ ᱪᱟᱸᱫᱟᱱ, ᱫᱟᱲᱮ ᱜᱮ ᱫᱷᱚᱱ ᱢᱮᱱᱟᱜᱼᱟ, ᱠᱷᱮᱨᱣᱟᱞ ᱵᱤᱨ ᱢᱮᱱᱟᱜᱼᱟ, ᱥᱟᱹᱫᱷᱩ ᱨᱟᱢᱪᱟᱸᱫᱟᱜ ᱦᱚᱸ ᱥᱚᱝᱥᱟᱨ ᱯᱷᱮᱫ, ᱱᱤᱭᱟᱹ ᱠᱚᱜᱮ᱾ ᱟᱨᱚ ᱥᱟᱦᱤᱛᱛᱮᱨ ᱤᱛᱤᱦᱟᱥ ᱠᱚ ᱢᱮᱱᱟᱜᱼᱟ᱾ ᱢᱚᱴᱟᱢᱩᱴᱤ ᱫᱟᱲᱮᱭᱟᱜᱼᱟ ᱵᱚ, ᱢᱟᱱᱮ, ᱥᱟᱱᱛᱟᱲ ᱯᱟᱹᱴᱷᱩᱣᱟᱹ ᱞᱟᱹᱜᱤᱫ ᱫᱚ ᱟᱹᱰᱤ ᱵᱷᱟᱜᱮᱭᱟ᱾ ᱟᱫᱚ ᱢᱩᱪᱟᱹᱫ ᱨᱮ ᱟᱨ ᱪᱮᱫ ᱠᱚᱢ ᱞᱟᱹᱭ ᱡᱩᱴᱤᱡ ᱟᱵᱚᱱᱟ? ᱤᱧ ᱞᱟᱹᱭᱟᱹᱧ ᱥᱟᱱᱛᱟᱲ ᱟᱵᱚ ᱯᱟᱹᱴᱷᱩᱣᱟᱹ ᱠᱚ ᱞᱟᱹᱜᱤᱫ ᱱᱚᱣᱟ ᱵᱤᱱᱤᱰ ᱨᱮ ᱦᱤᱡᱩᱜ ᱯᱮ, ᱟᱞᱚᱯᱮ ᱵᱚᱛᱚᱨᱚᱜᱼᱟ, ᱩᱱᱟᱹᱜ ᱵᱟᱝ ᱡᱚᱴᱤᱞᱟ, ᱢᱟᱱᱮ, ᱥᱟᱹᱨᱤᱜᱮ ᱵᱟᱝ ᱡᱚᱴᱤᱞᱟ, ᱠᱟᱹᱡ ᱯᱟᱲᱦᱟᱣ ᱞᱮᱠᱷᱟᱱ ᱜᱮ ᱦᱩᱭᱩᱜᱼᱟ᱾ ᱱᱤᱛᱚᱜ ᱫᱚᱨᱠᱟᱨ ᱢᱮᱱᱟᱜᱼᱟ ᱱᱚᱣᱟ WBCS ᱨᱮ ᱦᱮᱡ ᱨᱮᱭᱟᱜ᱾ ᱟᱫᱚ ᱢᱟᱱᱚᱛᱟᱱ, ᱟᱹᱰᱤ ᱜᱚᱱᱚᱝ ᱟᱱᱟᱜ, ᱫᱟᱢ ᱟᱱᱟᱜ ᱠᱟᱛᱷᱟ ᱠᱚᱢ ᱞᱟᱹᱭᱟᱫ ᱵᱚᱱᱟ, ᱟᱨ ᱟᱢᱟᱜ ᱠᱟᱛᱷᱟ ᱠᱚ ᱟᱸᱡᱚᱢ ᱠᱟᱛᱮ ᱛᱤᱱᱟᱹᱜ ᱡᱩᱣᱟᱹᱱ ᱠᱚ ᱟᱢᱟᱜ ᱱᱚᱣᱟ ᱠᱚ ᱜᱟᱯᱟᱞᱢᱟᱨᱟᱣ ᱠᱚ ᱟᱸᱡᱚᱢ ᱟᱠᱟᱫ, ᱩᱱᱠᱩ ᱦᱚᱸ ᱩᱫᱽᱜᱟᱹᱣ ᱠᱚ ᱧᱟᱢᱟ᱾ ᱟᱢ ᱟᱹᱰᱤ ᱜᱩᱱ ᱢᱟᱱᱟᱣ ᱡᱚᱦᱟᱨ ᱱᱚᱣᱟ ᱠᱚ ᱫᱟᱢᱟᱱᱟᱜ ᱠᱟᱛᱷᱟ ᱞᱟᱹᱜᱤᱫ᱾ ᱡᱚᱦᱟᱨ᱾ ᱠᱟᱹᱢᱤ ᱦᱚᱨᱟ ᱨᱮ ᱡᱩᱣᱟᱹᱱ ᱠᱚ, ᱱᱚᱣᱟ ᱵᱟᱵᱚᱛ ᱛᱮ ᱢᱚᱫᱚᱱ ᱢᱳᱦᱚᱱ ᱢᱩᱨᱢᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱱᱟᱣᱢᱤ ᱥᱟᱱᱛᱤ ᱦᱮᱢᱵᱨᱚᱢ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ 5:30 ᱵᱟᱡᱮ ᱚᱠᱛᱚ ᱟᱸᱡᱚᱢᱚᱜᱼᱟ ᱜᱟᱭᱟᱱ ᱛᱟᱲᱟᱢ ᱜᱟᱸᱰᱮ᱾ ᱚᱞ ᱟᱠᱟᱫᱟᱭ ᱥᱩᱱᱤᱞ ᱢᱩᱨᱢᱩ, ᱥᱟᱯᱲᱟᱣ ᱟᱠᱟᱫᱟᱭ ᱱᱤᱵᱷᱟ ᱴᱩᱰᱩ᱾ ᱜᱟᱭᱟᱱ ᱩᱪᱷᱟᱹᱱ 5 ᱢᱤᱱᱤᱴ ᱛᱟᱭᱚᱢ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱷᱚᱠᱤᱨ ᱪᱚᱸᱫᱽᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱥᱚᱢᱨᱟᱭ ᱦᱮᱢᱵᱨᱚᱢ᱾ ᱟᱨ ᱟᱸᱡᱚᱢᱚᱜᱼᱟ ᱥᱮᱨᱮᱧ ᱨᱩᱥᱤᱠᱟ ᱠᱟᱹᱱᱩᱨᱟᱢ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱠᱟᱨᱛᱤᱠ ᱢᱩᱨᱢᱩ᱾ ᱵᱟᱪᱷᱟ᱾